ᱛᱟᱞᱟ ᱵᱤᱨ ᱨᱮ ᱟᱹᱞᱤᱧ ᱫᱚᱞᱤᱧ ᱟᱫ ᱟᱠᱟᱱᱟ ᱵᱩᱡᱷᱟᱹᱣ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱦᱟᱱᱮ ᱢᱤᱫ ᱫᱤᱱ ᱞᱮᱠᱟ ᱛᱮᱦᱮᱧ ᱦᱚᱸ ᱦᱟᱹᱛᱤ ᱢᱤᱫᱴᱟᱝ ᱮ ᱦᱮᱡ ᱞᱮᱱᱟ᱾ ᱟᱞᱮ ᱟᱹᱛᱩ ᱫᱚ ᱱᱟᱦᱟᱜ ᱵᱟᱭ ᱵᱚᱞᱚ ᱟᱠᱟᱱᱟ ᱛᱮᱦᱮᱧ ᱫᱚ᱾ ᱟᱞᱮ ᱟᱹᱛᱩ ᱥᱤᱢᱟᱹ ᱫᱷᱟᱹᱵᱤᱡ ᱮ ᱦᱮᱡ ᱞᱮᱱᱟ᱾ ᱟᱨ ᱜᱚᱴᱟ ᱟᱞᱮ ᱫᱚ ᱵᱤᱨ ᱜᱚᱴᱟ ᱞᱮ ᱞᱟᱜᱟ ᱟᱠᱟᱫᱮᱭᱟ᱾ ᱚᱱᱟ ᱪᱮᱫ ᱞᱮᱠᱟ ᱜᱚᱴᱟ ᱞᱟᱜᱟ ᱫᱚ ᱱᱟᱦᱟᱜ ᱵᱟᱝᱟ, ᱯᱟᱸᱡᱟ ᱟᱠᱟᱫᱮᱭᱟᱞᱮ, ᱦᱮᱸ ᱪᱮ᱾ ᱦᱟᱹᱛᱤ ᱫᱚ ᱵᱟᱢ ᱞᱟᱜᱟ ᱫᱟᱲᱮᱭᱟᱭᱟ, ᱯᱟᱸᱡᱟ ᱟᱠᱟᱫᱮᱭᱟᱞᱮ᱾ ᱢᱤᱫᱴᱟᱝ ᱱᱟᱦᱟᱜ ᱠᱚᱲᱟ ᱜᱤᱫᱽᱨᱟᱹ ᱛᱟᱞᱮ ᱯᱟᱸᱡᱟ ᱟᱠᱟᱫᱮᱭᱟᱭ᱾ ᱩᱱᱤ ᱠᱚᱲᱟ ᱜᱤᱫᱽᱨᱟᱹ ᱡᱟᱦᱟᱸ ᱥᱮᱱ ᱛᱮ ᱛᱟᱲᱟᱢ ᱟᱠᱟᱫ ᱫᱚ, ᱚᱱᱠᱟ ᱛᱮᱜᱮ ᱱᱟᱦᱟᱜ ᱦᱟᱹᱛᱤ ᱫᱚᱭ ᱪᱟᱞᱟᱣ ᱟᱠᱟᱱᱟ᱾ ᱛᱚ ᱧᱮᱞᱮ ᱠᱟᱱᱟᱭ ᱱᱟᱦᱟᱜ ᱛᱤᱱᱟᱹᱜ ᱡᱷᱟᱹᱞ ᱨᱮ ᱢᱮᱱᱟᱭᱟ᱾ ᱮ ᱵᱮᱥ ᱞᱮᱠᱟ ᱡᱟᱹᱭ! ᱢᱟ ᱛᱷᱤᱨ ᱮᱱ ᱫᱚᱭᱟ᱾ ᱚᱸᱰᱮ ᱜᱮ ᱛᱤᱸᱜᱩ ᱛᱷᱤᱨ ᱮᱱᱟᱭ ᱥᱮ ᱯᱟᱞᱮᱫ? ᱥᱮ ᱯᱟᱨᱚᱢ ᱮᱱᱟᱭ? ᱱᱚᱜᱼᱚ ᱱᱚᱝᱠᱟᱛᱮ ᱛᱟᱲᱟᱢ ᱤᱫᱤ ᱟᱠᱟᱫᱼᱟ᱾ ᱱᱚᱜᱼᱚᱭ ᱠᱷᱟᱲᱟᱝ ᱠᱚᱭ ᱞᱮᱵᱮᱫ ᱥᱚᱢᱟᱱ ᱤᱫᱤ ᱟᱠᱟᱫᱼᱟ᱾ ᱟᱫᱚ ᱵᱷᱤᱛᱤᱨ ᱥᱮᱫ ᱞᱮ ᱪᱟᱞᱟᱣ ᱤᱫᱤᱜ ᱠᱟᱱᱟ, ᱵᱟᱭ ᱧᱮᱧᱟᱢᱚᱜ ᱠᱟᱱᱟ ᱥᱮ᱾ ᱱᱚᱜᱼᱚ ᱱᱟ ᱜᱟᱡᱟᱲ ᱨᱮ ᱢᱮᱱᱟᱜᱼᱟ ᱥᱮ᱾ ᱥᱟᱵ ᱠᱟᱛᱮ ᱟᱲᱟᱜ ᱵᱤᱱ ᱥᱮ ᱱᱚᱝᱠᱟ᱾ ᱢᱟᱫ ᱫᱚ ᱵᱟᱝ ᱠᱟᱱ ᱫᱚ, ᱢᱟᱫ ᱠᱷᱟᱱ ᱫᱚ ᱯᱚᱥᱟᱜ ᱨᱮᱱᱟᱜ ᱵᱚᱛᱚᱨ ᱠᱟᱱᱟ᱾ ᱱᱚᱣᱟ ᱫᱚ ᱵᱟᱭ ᱯᱚᱥᱟᱜᱚᱜᱼᱟ᱾ ᱱᱚᱝᱠᱟ ᱥᱟᱵ ᱠᱟᱛᱮ ᱯᱮᱥᱟᱨ, ᱢᱟᱱᱮ ᱯᱮᱥᱟᱨ ᱜᱚᱫ ᱠᱟᱜ ᱩᱱ ᱡᱚᱠᱷᱚᱱ ᱟᱲᱟᱜᱚᱜᱼᱟ᱾ ᱴᱷᱤᱠ ᱜᱮᱭᱟ, ᱛᱚᱵᱮᱧ ᱪᱟᱞᱟᱜ ᱠᱟᱹᱱᱟᱹᱧ ᱥᱟᱺᱜᱤᱧ ᱥᱮᱫ ᱦᱚᱸ᱾ ᱦᱮᱞᱳ᱾ ᱦᱚᱸ, ᱦᱚᱸ, ᱦᱚᱸ᱾ ᱜᱟᱹᱲᱤ ᱦᱚᱸ ᱯᱷᱚᱥᱮᱱ ᱛᱟᱞᱮᱭᱟ ᱜᱟᱛᱮ᱾ ᱩᱱᱤ ᱫᱚ ᱯᱟᱨᱚᱢ ᱮᱱᱟ ᱵᱩᱡᱷᱟᱹᱜ ᱠᱟᱱᱟ, ᱦᱚᱨ ᱦᱚᱨ ᱛᱮ ᱪᱚ ᱟᱵᱚ ᱫᱚ᱾ ᱟᱢᱟᱜ ᱜᱟᱨᱡᱟ ᱟᱸᱡᱚᱢ ᱛᱮ ᱫᱟᱹᱲ ᱠᱮᱫ ᱪᱮᱫ ᱪᱚᱝ᱾ ᱢᱟᱲᱟᱝ ᱥᱮᱱ ᱠᱚᱲᱟ ᱠᱚ ᱪᱟᱞᱟᱣ ᱤᱫᱤᱭᱮᱱ ᱛᱟᱞᱮᱭᱟ᱾ ᱟᱫᱚ ᱤᱧ ᱫᱚ ᱥᱚᱵᱚ ᱵᱮᱲᱮ ᱛᱟᱭᱚᱢ ᱨᱮᱜᱮ ᱢᱤᱱᱟᱹᱧᱟ᱾ ᱟᱫᱚ ᱤᱧ ᱢᱟ ᱢᱚᱴᱟ ᱧᱚᱜ ᱦᱚᱲ ᱥᱮ, ᱩᱱᱟᱹᱜ ᱵᱟᱹᱧ ᱫᱟᱹᱲ ᱫᱟᱲᱮᱭᱟᱜᱼᱟ᱾ ᱟᱫᱚ ᱵᱤᱨ ᱨᱮᱞᱮ ᱟᱫ ᱟᱠᱟᱫᱮᱭᱟ ᱵᱩᱡᱷᱟᱹᱣ᱾ ᱛᱟᱦᱞᱮ ᱯᱟᱸᱡᱟᱭᱮ ᱠᱟᱱᱟ ᱯᱩᱨᱟᱹ ᱠᱚᱲᱟ ᱦᱟᱱᱛᱮ ᱠᱚ ᱪᱟᱞᱟᱣᱮᱱ ᱛᱟᱞᱮᱭᱟ᱾ ᱟᱨ ᱤᱧ ᱫᱚ ᱯᱩᱨᱟᱹ ᱱᱚᱜᱼᱚᱭ ᱡᱟᱠᱮᱴ ᱤᱧ ᱛᱩᱫ ᱟᱠᱟᱫᱼᱟ᱾ ᱡᱟᱠᱮᱴ ᱛᱩᱫ ᱨᱮᱱᱟᱜ ᱠᱟᱨᱚᱱ ᱫᱚ ᱦᱩᱭᱩᱜ ᱠᱟᱱᱟ, ᱵᱟᱭ ᱪᱟᱱᱥ ᱡᱩᱫᱤ ᱦᱮᱡ ᱮᱱᱟ ᱫᱟᱹᱲ ᱠᱟᱛᱮ, ᱱᱚᱣᱟ ᱡᱟᱠᱮᱴ ᱚᱱᱟᱧ ᱜᱤᱰᱤ ᱦᱚᱴᱚ ᱠᱟᱜᱼᱟ, ᱤᱱᱟᱹᱠᱷᱟᱱ ᱦᱟᱹᱛᱤ ᱚᱸᱰᱮ ᱠᱷᱚᱱᱟᱜ ᱵᱟᱭ ᱪᱟᱞᱟᱜᱼᱟ᱾ ᱡᱟᱦᱟᱸ ᱛᱤᱥ ᱟᱯᱮ ᱦᱚᱸ ᱦᱟᱹᱛᱤ ᱞᱟᱜᱟ ᱯᱮ ᱪᱟᱞᱟᱜ ᱠᱷᱟᱱ ᱫᱚ, ᱚᱱᱠᱟ ᱡᱟᱦᱟᱱᱟᱜ ᱞᱩᱜᱽᱲᱤ ᱛᱮᱱᱟᱜ ᱡᱟᱦᱟᱱᱟᱜ ᱜᱮ ᱜᱟᱢᱪᱷᱟ ᱛᱟᱱᱟᱜ ᱵᱟᱝᱠᱷᱟᱱ ᱡᱟᱠᱮᱴ ᱚᱱᱠᱟᱱᱟᱜ ᱯᱮ ᱦᱚᱨᱚᱜ ᱠᱟᱜ ᱠᱷᱟᱱ ᱫᱚ ᱚᱱᱟ ᱛᱩᱫ ᱠᱟᱛᱮ ᱥᱟᱵ ᱠᱟᱜ ᱯᱮ᱾ ᱦᱟᱹᱛᱤ ᱡᱩᱫᱤ ᱵᱟᱭ ᱪᱟᱱᱥ ᱟᱯᱮ ᱥᱮᱱ ᱦᱮᱡ ᱮᱱᱟ, ᱮᱠᱫᱚᱢ ᱚᱱᱟ ᱯᱮ ᱜᱤᱰᱤ ᱦᱚᱴᱚ ᱠᱟᱜᱼᱟ, ᱤᱱᱟᱹ ᱠᱷᱟᱱ ᱫᱚ ᱦᱟᱹᱛᱤ ᱚᱱᱟ ᱡᱟᱦᱟᱸ ᱨᱮᱢ ᱜᱤᱰᱤ ᱦᱚᱴᱚ ᱠᱟᱜᱼᱟ ᱚᱸᱰᱮ ᱠᱷᱚᱱᱟᱜ ᱵᱟᱭ ᱯᱟᱨᱚᱢᱚᱜᱼᱟ᱾ ᱟᱫᱚ ᱵᱮᱥ ᱞᱮᱠᱟ ᱡᱟᱹᱭ ᱠᱚᱲᱟ ᱠᱚ ᱛᱟᱵᱚᱱ, ᱟᱹᱰᱤ ᱯᱩᱥᱤ ᱞᱮᱠᱟ ᱠᱚᱭᱚᱜ ᱯᱮ᱾ ᱯᱩᱥᱤ ᱞᱮᱠᱟ ᱥᱮ ᱪᱮᱫ ᱞᱮᱠᱟ ᱠᱚ ᱞᱟᱹᱭᱟ, ᱠᱚᱭᱚᱜ ᱚᱱᱟ ᱫᱚᱢᱮ ᱤᱭᱟᱹ ᱫᱷᱮᱭᱟᱱ ᱛᱮ ᱠᱚᱭᱚᱜ ᱫᱚ, ᱠᱚᱸᱜ ᱞᱮᱠᱟ, ᱚᱦᱚ, ᱠᱚᱸᱜ ᱞᱮᱠᱟ ᱠᱚᱭᱚᱜ, ᱠᱚᱸᱜ ᱞᱮᱠᱟ ᱠᱚᱭᱚᱜ ᱛᱟᱵᱚᱱ ᱯᱮ ᱮᱠᱫᱚᱢ ᱟᱹᱰᱤ ᱫᱷᱮᱭᱟᱱ ᱛᱮ ᱦᱟᱱᱛᱮ ᱱᱟᱛᱮ᱾ ᱚᱛ ᱦᱚᱸ ᱧᱮᱞ ᱧᱚᱜ ᱯᱮ, ᱚᱱᱟ ᱞᱮᱵᱮᱫ ᱠᱚ ᱴᱷᱤᱠ ᱜᱮ ᱧᱮᱞᱚᱜ ᱠᱟᱱᱟ, ᱱᱚᱛᱮ ᱫᱚ ᱵᱟᱭ ᱪᱟᱞᱟᱣ ᱠᱟᱱᱟ ᱯᱟᱞᱮᱫ, ᱚᱱᱟ ᱦᱚᱨ ᱛᱮᱜᱮ ᱪᱟᱞᱟᱣ ᱠᱟᱱᱟ᱾ ᱱᱚᱜᱼᱚᱭ ᱥᱮ ᱵᱟᱝ ᱠᱟᱱᱟ, ᱵᱟᱝ ᱠᱟᱱᱟ᱾ ᱦᱟᱹᱠᱩ ᱵᱟᱠᱚ ᱯᱤᱴᱷᱟᱹ ᱞᱮᱫᱮᱭᱟ ᱥᱮ? ᱚᱱᱟ ᱛᱤᱱᱟᱹᱜ ᱫᱚ? ᱪᱮᱫ ᱦᱚᱸ ᱵᱟᱝ᱾ ᱦᱟᱱᱮ ᱛᱟᱢ ᱯᱟᱸᱡᱟ᱾ ᱚᱱᱟ ᱫᱚ ᱢᱟᱲᱟᱝ ᱠᱟᱱᱟ ᱥᱮ? ᱢᱟᱲᱟᱝ ᱫᱚ ᱵᱟᱝ ᱠᱟᱱᱟ, ᱠᱚᱢᱚᱜ ᱠᱟᱱ ᱜᱮᱭᱟ᱾ ᱦᱟᱹᱛᱤ ᱞᱟᱜᱟᱢ ᱪᱟᱞᱟᱣ ᱠᱚᱜ ᱠᱷᱟᱱ ᱟᱹᱣᱨᱤᱢ ᱧᱮᱞ ᱧᱟᱢᱮ ᱫᱷᱟᱹᱵᱤᱡ ᱫᱚ ᱢᱚᱱᱮᱨᱮ ᱚᱠᱟ ᱞᱮᱠᱟ ᱪᱚ ᱵᱩᱡᱷᱟᱹᱜᱼᱟ᱾ ᱱᱤᱛᱚᱜ ᱫᱚ ᱧᱮᱞ ᱧᱟᱢ ᱦᱩᱭ ᱠᱟᱱᱟ ᱮᱠᱫᱚᱢ ᱦᱟᱹᱱᱤ ᱛᱟᱨᱟᱱ ᱩᱫᱩᱢ ᱩᱫᱩᱢ᱾ ᱱᱤᱛᱚᱜ ᱫᱚ ᱴᱷᱤᱠ ᱫᱷᱟᱨᱟ ᱵᱩᱡᱷᱟᱹᱜ ᱠᱟᱱᱟ ᱱᱟᱜ᱾ ᱮᱭ ᱞᱮᱸᱜᱟ ᱫᱷᱟᱨᱮ ᱥᱮᱱᱮ ᱪᱟᱞᱟᱜ ᱠᱟᱱᱟ ᱯᱟᱞᱮ᱾ ᱞᱮᱸᱜᱟ ᱫᱷᱟᱨᱮ ᱚᱠᱚᱭ ᱢᱮᱱᱟᱜ ᱠᱚᱣᱟ? ᱞᱮᱸᱜᱟ ᱫᱷᱟᱨᱮ ᱥᱮᱱᱮ ᱪᱟᱞᱟᱜ ᱠᱟᱱᱟ ᱪᱮ? ᱮᱭ ᱞᱮᱸᱜᱟ ᱫᱷᱟᱨᱮ ᱚᱠᱚᱭ ᱢᱮᱱᱟᱜ ᱠᱚᱣᱟ ᱚᱱᱛᱮ ᱨᱮ ᱞᱟᱹᱭ ᱟᱠᱚ ᱯᱮ᱾ ᱦᱟᱱᱮ ᱞᱮᱸᱜᱟ ᱫᱷᱟᱨᱮ ᱮᱠᱫᱚᱢ ᱞᱟᱹᱭ ᱤᱧ ᱞᱮᱸᱜᱟ ᱫᱷᱟᱨᱮ ᱪᱟᱞᱟᱜ ᱟᱭ ᱯᱟᱨᱟ᱾ ᱪᱟᱞᱟᱣᱱᱟᱭ ᱞᱮᱸᱜᱟ ᱫᱷᱟᱨᱮ, ᱞᱮᱸᱜᱟ ᱫᱷᱟᱨᱮ ᱪᱟᱞᱟᱣᱱᱟᱭ, ᱚᱱᱛᱮ ᱨᱮ ᱜᱳᱯᱟᱞ ᱛᱟᱠᱚ ᱥᱮ ᱚᱠᱚᱭ ᱛᱟᱠᱚ ᱢᱮᱱᱟᱜ ᱠᱚᱫᱚ᱾ ᱩᱱᱠᱩ ᱦᱚᱦᱚ ᱠᱚᱯᱮ᱾ ᱫᱮᱞᱟ ᱧᱮᱞ ᱞᱮᱠᱷᱟᱱ ᱫᱚ ᱦᱤᱡᱩᱜ ᱢᱮ᱾ ᱛᱟᱲᱟᱢ ᱠᱮᱜᱼᱟᱭ᱾ ᱛᱟᱲᱟᱢ ᱠᱮᱜᱼᱟᱭ ᱯᱮ ᱥᱮᱱ ᱭᱟ᱾ ᱨᱟᱢᱞᱟᱞᱟᱜ ᱦᱚᱸ ᱫᱚᱛᱚ ᱢᱮᱱᱟᱜ ᱛᱟᱭᱟ᱾ ᱟᱫᱚ ᱡᱷᱚᱛᱚ ᱛᱟᱞᱮ ᱦᱟᱱᱛᱮ ᱱᱟᱛᱮ ᱠᱚ ᱫᱟᱹᱲ ᱪᱟᱵᱟ ᱠᱮᱜᱼᱟ᱾ ᱟᱫᱚ ᱛᱟᱞᱟ ᱵᱤᱨ ᱨᱮ ᱟᱹᱞᱤᱧ ᱫᱚᱞᱤᱧ ᱟᱫ ᱟᱠᱟᱱᱟ ᱵᱩᱡᱷᱟᱹᱣ, ᱵᱟᱨ ᱦᱚᱲ ᱢᱮᱱᱟᱜ ᱞᱤᱧᱟ ᱟᱹᱞᱤᱧ᱾ ᱥᱮ ᱱᱟᱛᱮ ᱠᱷᱚᱱᱟᱜ ᱵᱮᱲᱟ, ᱵᱮᱲᱟ ᱢᱟ ᱱᱟᱹᱭ ᱛᱟᱨᱟ᱾ ᱟᱫᱚ ᱛᱟᱦᱚᱞᱮ ᱟᱞᱟᱝ ᱚᱠᱟ ᱥᱮᱫ ᱞᱟᱝ ᱢᱚᱦᱰᱟ ᱠᱟᱱᱟ ᱢᱟᱥᱮ? ᱱᱚᱜᱼᱚ ᱱᱚᱛᱮ ᱞᱮᱸᱜᱟ ᱫᱷᱟᱨᱮ ᱞᱟᱝ ᱟᱹᱪᱩᱨᱚᱜᱼᱟ, ᱱᱚᱣᱟ ᱫᱚ ᱟᱲᱟᱝ ᱥᱮᱫ ᱞᱟᱝ ᱪᱟᱞᱟᱜᱼᱟ ᱪᱚᱞᱮ᱾ ᱱᱚᱣᱟ ᱵᱟᱝᱠᱷᱟᱱ ᱟᱹᱪᱩᱨ ᱟᱹᱪᱩᱨ ᱛᱮ ᱩᱱᱤ ᱦᱟᱹᱛᱤ ᱡᱟᱦᱟᱸ ᱨᱮᱵᱚᱱ ᱵᱟᱹᱜᱤ ᱦᱚᱴᱚ ᱠᱟᱫᱮ ᱱᱟᱜ ᱦᱟᱸᱰᱮ ᱞᱟᱝ ᱪᱟᱞᱟᱣ ᱠᱚᱜ ᱢᱟ᱾ ᱠᱤᱪᱷᱩ ᱠᱚᱲᱟ ᱠᱚ ᱛᱟᱞᱮ ᱫᱚ ᱱᱟᱦᱟᱜ ᱦᱟᱸᱰᱮ ᱜᱮ ᱢᱮᱱᱟᱜ ᱠᱚᱣᱟ, ᱯᱷᱳᱱ ᱞᱮᱫᱼᱟ ᱠᱚ᱾ ᱡᱟᱦᱟᱸ ᱞᱮ ᱟᱯᱟᱫ ᱟᱠᱟᱱ ᱫᱚ ᱱᱟᱦᱟᱜ, ᱠᱤᱪᱷᱩ ᱠᱚᱲᱟ ᱫᱚ ᱚᱸᱰᱮ ᱜᱮ ᱢᱮᱱᱟᱜ ᱠᱚᱣᱟ ᱦᱟᱹᱛᱤ ᱴᱷᱮᱱ, ᱧᱮᱞ ᱧᱟᱢ ᱟᱠᱟᱫᱮᱭᱟ ᱠᱚ, ᱯᱷᱳᱱ ᱞᱮᱫᱼᱟ᱾ ᱟᱨ ᱟᱹᱞᱤᱧ ᱫᱚ ᱵᱟᱹᱞᱤᱧ ᱪᱟᱞᱟᱜᱼᱟ ᱱᱤᱛᱚᱜ ᱫᱚ, ᱪᱮᱫ ᱞᱮᱠᱟ ᱨᱮ ᱵᱟᱦᱨᱮ ᱞᱤᱧ ᱩᱰᱩᱠᱚᱜᱼᱟ ᱚᱱᱟ ᱞᱤᱧ ᱩᱭᱦᱟᱹᱨ ᱟᱠᱟᱫᱼᱟ᱾ ᱡᱟᱦᱟᱸ ᱥᱮᱫ ᱞᱟᱝ ᱢᱚᱦᱰᱟ ᱟᱠᱟᱱ ᱫᱚ ᱯᱩᱨᱟᱹ ᱚᱱᱟ ᱢᱤᱫ ᱥᱚᱡᱷᱮ, ᱚᱱᱟ ᱱᱟᱦᱟᱜ ᱵᱮᱲᱟ ᱨᱟᱠᱟᱵ, ᱱᱚᱛᱮ ᱨᱮ ᱧᱮᱞᱚᱜ ᱠᱟᱱᱟ, ᱢᱟᱱᱮ ᱱᱚᱛᱮ ᱱᱟᱦᱟᱜ ᱵᱮᱲᱟ ᱨᱟᱠᱟᱵ ᱠᱟᱱᱟ, ᱦᱮᱸ ᱪᱮ? ᱵᱤᱨ ᱜᱮ ᱵᱟᱭ ᱪᱟᱵᱟᱜ ᱠᱟᱱᱟ, ᱵᱟᱯ ᱨᱮ᱾ ᱡᱷᱟᱹᱞ ᱫᱚ ᱵᱮᱥᱤ ᱡᱷᱟᱹᱞ ᱫᱚ ᱵᱟᱵᱚᱱ ᱪᱟᱞᱟᱣ ᱠᱟᱱᱟ, ᱟᱞᱟᱝ ᱫᱚᱞᱟᱝ ᱟᱹᱪᱩᱨᱚᱜ ᱠᱟᱱᱟ ᱪᱮᱫ ᱪᱚᱝ ᱚᱸᱰᱮ ᱜᱮ ᱯᱟᱞᱮᱱ᱾ ᱜᱩᱜᱚᱞ ᱢᱮᱯ ᱠᱟᱹᱴᱤᱡ ᱞᱟᱝ ᱧᱮᱞ ᱧᱚᱜᱟ ᱛᱚᱵᱮ᱾ ᱚᱠᱟ ᱛᱟᱞᱟ ᱵᱤᱨ ᱨᱮᱜᱮ ᱢᱮᱱᱟᱜ ᱞᱟᱝᱟ ᱪᱮ? ᱟᱹᱰᱤ ᱛᱟᱞᱟ ᱵᱤᱨ ᱨᱮᱜᱮ ᱢᱮᱱᱟᱜ ᱞᱟᱝ ᱫᱚ, ᱦᱚᱨ ᱫᱚ ᱵᱟᱭ ᱧᱮᱞᱚᱜ ᱠᱟᱱᱟ ᱚᱠᱟ ᱥᱮᱫ ᱦᱚᱸ᱾ ᱛᱚ ᱯᱷᱟᱭᱱᱟᱞᱤ ᱜᱟᱛᱮ ᱠᱚ, ᱜᱩᱜᱚᱞ ᱢᱮᱯ ᱟᱜ ᱜᱚᱲᱚ ᱥᱚᱯᱚᱦᱚᱫ ᱛᱮ ᱢᱚᱴᱟᱢᱩᱴᱤ ᱩᱰᱩᱠ ᱮᱱᱟᱞᱤᱧ᱾ ᱟᱨ ᱱᱤᱛᱚᱜ ᱫᱚ ᱱᱟᱦᱟᱜ ᱤᱧ ᱮᱠᱞᱟ ᱜᱮ ᱢᱤᱱᱟᱹᱧᱟ, ᱟᱡ ᱫᱚ ᱦᱟᱱᱟ ᱴᱚᱞᱟ ᱨᱤᱱᱤᱡ ᱠᱟᱱᱟᱭ, ᱟᱞᱮ ᱡᱚᱡᱚᱰᱤᱦᱤ ᱨᱤᱱᱤᱡ ᱵᱟᱹᱵᱩ ᱜᱤᱫᱽᱨᱟᱹ ᱠᱟᱱᱟᱭ, ᱵᱚᱠᱚᱧ ᱠᱚᱲᱟ ᱥᱤᱥᱴᱮᱢᱤᱡ ᱠᱟᱱᱟᱭ, ᱦᱮᱸ ᱪᱮ? ᱦᱳᱭ᱾ ᱟᱨ ᱤᱧ ᱫᱚ ᱱᱚᱜᱼᱚ ᱱᱚᱝᱠᱟᱧ ᱛᱟᱲᱟᱢ ᱟᱠᱟᱫᱼᱟ᱾ ᱚᱱᱟ ᱠᱚᱨᱮ ᱞᱟᱴᱟ ᱜᱮᱭᱟ ᱱᱟᱦᱟᱜ, ᱱᱚᱣᱟ ᱠᱚᱫᱚ ᱱᱟᱦᱟᱜ ᱞᱮ ᱟᱛᱟᱨ ᱯᱷᱟᱨᱪᱟᱭᱟ᱾ ᱱᱚᱛᱮ ᱨᱮ ᱱᱚᱜᱼᱚᱭ ᱠᱚ ᱞᱟᱜ ᱯᱷᱟᱨᱪᱟ ᱟᱠᱟᱫᱼᱟ ᱱᱟᱦᱟᱜ, ᱱᱚᱣᱟ ᱡᱚᱵᱽᱨᱟ ᱠᱚ, ᱱᱚᱣᱟ ᱠᱚᱫᱚ ᱟᱛᱟᱨ ᱯᱷᱟᱨᱪᱟᱜᱼᱟ ᱯᱩᱨᱟᱹ᱾ ᱱᱚᱣᱟ ᱠᱚᱨᱮ ᱚᱠᱟ ᱵᱟᱹᱫᱽ ᱨᱮᱱᱟᱜ ᱦᱟᱹᱛᱤ ᱯᱟᱸᱡᱟ ᱵᱟᱹᱱᱩᱜᱼᱟ ᱢᱮᱱᱛᱮ ᱫᱚ ᱟᱞᱚᱢ ᱵᱷᱟᱹᱵᱤᱭᱟ᱾ ᱡᱷᱚᱛᱚ ᱵᱟᱹᱫᱽ ᱨᱮᱜᱮ ᱱᱟᱦᱟᱜ ᱦᱟᱹᱛᱤ ᱫᱚ ᱱᱟᱦᱟᱜ ᱢᱤᱫ ᱫᱷᱟᱣ ᱜᱟᱱ ᱫᱚ ᱱᱟᱦᱟᱜ ᱞᱮᱵᱮᱫ ᱟᱠᱟᱫ ᱜᱮᱭᱟ ᱱᱤᱦᱟᱹᱛᱤ᱾ ᱟᱨ ᱱᱚᱝᱠᱟ ᱵᱤᱨ ᱨᱮ ᱱᱚᱝᱠᱟᱧ ᱠᱚᱥᱴᱚ ᱟᱠᱟᱱ ᱫᱚ, ᱠᱚᱥᱴᱚ ᱢᱟᱱᱮ ᱪᱮᱫ ᱱᱟᱦᱟᱜ, ᱤᱧ ᱫᱚ ᱱᱟᱦᱟᱜ ᱤᱧ ᱵᱷᱟᱹᱵᱤ ᱟᱠᱟᱫ ᱥᱮᱛᱟᱜ ᱨᱮ ᱱᱟᱦᱟᱜ ᱵᱤᱱᱟᱹ ᱪᱚᱯᱚᱞ ᱛᱮ ᱱᱟᱦᱟᱜ, ᱟᱫᱚᱧ ᱞᱟᱹᱭᱟ ᱱᱚᱣᱟ ᱟᱞᱮ ᱱᱚᱣᱟ ᱢᱩᱨᱩᱢ ᱜᱩᱰᱤ ᱠᱚᱨᱮ ᱱᱟᱦᱟᱜ ᱠᱟᱹᱴᱤᱡ ᱡᱟᱸᱜᱟ ᱠᱚ ᱮᱠᱩᱯᱨᱮᱥᱟᱨ ᱧᱚᱜᱚᱜ ᱛᱤᱧᱟᱹ, ᱚᱱᱟ ᱵᱷᱟᱹᱵᱤ ᱠᱟᱛᱮ ᱱᱟᱦᱟᱜ ᱪᱚᱯᱚᱞ ᱫᱚ ᱱᱟᱦᱟᱜ ᱵᱟᱹᱧ ᱟᱹᱜᱩ ᱞᱮᱜᱼᱟ᱾ ᱵᱷᱟᱹᱭ ᱡᱟ ᱠᱚᱥᱴᱚ, ᱱᱤᱛᱚᱜ ᱚᱱᱟ ᱵᱤᱨ ᱛᱟᱞᱟᱨᱮ ᱡᱟᱹᱱᱩᱢ ᱠᱷᱚᱪᱟ ᱱᱚᱝᱠᱟ ᱞᱮᱵᱮᱫ, ᱟᱨ ᱡᱟᱠ ᱢᱚᱴᱟᱢᱩᱴᱤ ᱜᱷᱟᱹᱞ ᱫᱚ ᱱᱟᱦᱟᱜ ᱵᱟᱹᱧ ᱜᱷᱟᱹᱞ ᱩᱛᱟᱹᱨ ᱟᱠᱟᱱᱟ᱾ ᱟᱫᱚ ᱚᱲᱟᱜ ᱤᱧ ᱥᱮᱴᱮᱨ ᱮᱱᱟ, ᱟᱫᱚ ᱵᱟᱹᱦᱩ ᱱᱟᱦᱟᱜ ᱮ ᱨᱟᱹᱜᱤ ᱦᱟᱛᱟᱲ ᱠᱟᱱᱟ ᱯᱟᱞᱮᱱ᱾ ᱟᱨ ᱤᱧ ᱟᱭᱳ ᱱᱚᱛᱮ ᱨᱮ ᱪᱮᱫ ᱟᱲᱟᱜ ᱠᱟᱱᱟ ᱟᱭᱳ? ᱢᱩᱡ ᱟᱲᱟᱜ ᱮ ᱥᱟᱞᱟᱭᱮᱜᱼᱟ᱾ ᱛᱮᱦᱮᱧ ᱫᱚ ᱱᱟᱦᱟᱜ ᱟᱹᱰᱤ ᱠᱤᱪᱷᱩ ᱧᱟᱢᱚᱜᱼᱟ, ᱟᱲᱟᱜ, ᱪᱩᱞᱩᱝ ᱟᱲᱟᱜ, ᱢᱩᱡ ᱟᱲᱟᱜ ᱟᱨ ᱢᱟᱞᱦᱟᱱ ᱞᱮᱴᱚ᱾ ᱱᱚᱜᱼᱚᱭ ᱛᱟᱵᱚᱱ ᱮᱠᱫᱚᱢ ᱢᱤᱫ ᱦᱟᱴᱟᱜ ᱴᱩᱨᱩ ᱢᱟᱞᱦᱟᱱ, ᱯᱩᱨᱟᱹ ᱞᱚᱵ ᱜᱮ ᱠᱚᱰᱨᱟ ᱜᱮ᱾ ᱠᱤᱪᱷᱩ ᱫᱚ ᱛᱟᱵᱚᱱ ᱦᱟᱸᱜ ᱪᱮᱞᱟᱝ ᱨᱮ ᱵᱚᱞᱚ ᱩᱛᱟᱹᱨ ᱟᱠᱟᱱᱟ ᱯᱩᱨᱟᱹ, ᱟᱨ ᱠᱤᱪᱷᱩ ᱫᱚ ᱦᱟᱱᱮ ᱯᱟᱨᱠᱚᱢ ᱨᱮ, ᱦᱟᱱᱮ ᱦᱟᱸᱰᱮ᱾ ᱵᱟᱹᱦᱩ ᱯᱩᱨᱟᱹ ᱠᱚᱰᱨᱟᱭ ᱪᱷᱩᱴᱟᱹᱣ ᱟᱠᱟᱱᱟ᱾ ᱪᱤᱠᱟᱹᱭ ᱞᱟᱜᱟᱱ ᱤᱧ? ᱪᱤᱠᱟᱹᱭ ᱞᱟᱹᱜᱤᱫ ᱪᱚ ᱱᱟᱦᱟᱜ ᱮᱢ? ᱞᱮᱴᱚᱧ ᱵᱮᱱᱟᱣ ᱞᱟᱜᱟᱱ᱾ ᱞᱮᱴᱚ? ᱦᱳᱭ᱾ ᱮ ᱵᱟᱵᱟ, ᱤᱧ ᱞᱟᱹᱭᱟᱹᱧ ᱯᱟᱞᱮ ᱯᱤᱴᱷᱟᱹ᱾ ᱵᱟᱝᱟ, ᱠᱟᱹᱴᱤᱡ ᱫᱚ ᱞᱮᱴᱚ ᱦᱩᱭᱩᱜᱼᱟ ᱥᱮ᱾ ᱯᱩᱨᱟᱹ ᱟᱹᱰᱤ ᱠᱚᱲᱟ ᱜᱮ ᱱᱟᱦᱟᱜ ᱥᱤᱵᱤᱞᱟ ᱪᱮᱫ ᱪᱚᱝ᱾ ᱴᱩᱨᱩ ᱢᱟᱞᱦᱟᱱ ᱠᱟᱱᱟ ᱵᱟᱝ? ᱥᱚᱠᱛᱚ ᱰᱷᱮᱨ ᱫᱟᱜ ᱮᱢ ᱫᱩᱞ ᱞᱮᱫᱟ ᱪᱮ? ᱵᱟᱝ, ᱟᱫᱚ ᱦᱚᱞᱚᱝ ᱞᱟᱜᱟᱣ ᱦᱩᱭᱩᱜ ᱛᱟᱢᱟ᱾ ᱚ ᱦᱚᱸ, ᱦᱚᱞᱚᱝ ᱞᱟᱜᱟᱣ ᱦᱩᱭᱩᱜᱼᱟ ᱵᱟᱝ? ᱛᱟᱦᱚᱞᱮ ᱱᱟᱦᱟᱜ ᱞᱮᱴᱚ ᱜᱮ ᱵᱮᱱᱟᱜᱼᱟ᱾ ᱦᱳᱭ, ᱚᱱᱟ ᱫᱚ ᱞᱮᱴᱚ ᱦᱩᱭᱩᱜᱼᱟ᱾ ᱚ ᱦᱚᱸ᱾ ᱛᱟᱣᱟ ᱚᱠᱟ ᱞᱮᱠᱟ ᱥᱤᱵᱤᱞᱟ ᱡᱚᱢ ᱵᱤᱰᱟᱹᱣ ᱦᱩᱭᱩᱜᱼᱟ, ᱛᱟᱨᱯᱚᱨᱮ ᱯᱤᱴᱷᱟᱹ ᱦᱩᱭᱩᱜᱼᱟ, ᱰᱩᱸᱵᱩᱜ ᱦᱩᱭᱩᱜᱼᱟ, ᱟᱹᱰᱤ ᱠᱤᱪᱷᱩ᱾ ᱚ ᱦᱚᱸ᱾ ᱛᱮᱦᱮᱧ ᱫᱚ ᱟᱹᱰᱤ ᱰᱷᱮᱨ ᱜᱚᱫ ᱦᱩᱭ ᱠᱟᱱᱟ ᱥᱮ, ᱢᱤᱫ ᱦᱟᱴᱟᱜ᱾ ᱟᱨ ᱱᱩᱠᱩ ᱛᱟᱞᱮ ᱢᱮᱨᱚᱢ, ᱤᱧᱟᱹᱜ ᱯᱟᱞᱦᱟ ᱠᱚ ᱮᱢ ᱵᱟᱲᱟ ᱟᱠᱚ ᱠᱟᱱᱟ ᱦᱟᱱᱛᱮ᱾ ᱚᱦᱚ, ᱚᱱᱟ ᱫᱚ ᱥᱟᱦᱟᱱ ᱵᱟᱠᱷᱨᱟ ᱦᱟᱱᱛᱮ ᱤᱫᱤᱭᱮᱫᱼᱟᱭ᱾ ᱡᱚᱢ ᱯᱮ ᱢᱮᱨᱚᱢ, ᱡᱚᱢ ᱯᱮ, ᱟᱹᱰᱤ ᱡᱳᱨ ᱡᱚᱢ ᱯᱮ᱾ ᱱᱚᱛᱮ ᱥᱮᱨᱢᱟ ᱥᱮᱱ ᱠᱚᱭᱚᱜ ᱯᱮ, ᱯᱩᱨᱟᱹ ᱨᱤᱢᱤᱞ ᱮᱥᱮᱫ ᱪᱟᱵᱟ ᱟᱠᱟᱜᱼᱟ᱾ ᱟᱨ ᱱᱩᱭ ᱛᱟᱵᱚᱱ ᱢᱤᱴᱩ ᱨᱟᱹᱜᱤᱜ ᱠᱟᱱᱟᱭ ᱪᱮᱫ ᱠᱚᱪᱚ᱾ ᱢᱤᱴᱩ, ᱛᱟᱨᱮᱱ ᱨᱮ ᱟᱵᱚᱜ ᱢᱮᱭᱟ᱾ ᱡᱩᱫᱤ ᱛᱤᱧ ᱟᱬᱜᱚᱭᱟ, ᱵᱟᱢ ᱧᱩᱨᱩᱜᱼᱟ? ᱱᱚᱰᱮ, ᱱᱚᱰᱮ, ᱱᱚᱰᱮ ᱫᱮᱡᱚᱜ ᱢᱮ, ᱱᱚᱰᱮ᱾ ᱵᱚᱨᱚᱜ ᱠᱟᱱ ᱜᱤᱭᱟᱹᱧ ᱵᱷᱟᱹᱭ᱾ ᱡᱚᱢᱮ, ᱡᱚᱢᱮ᱾ ᱱᱟᱛᱮ ᱛᱟᱵᱚᱱ ᱯᱩᱨᱟᱹ ᱢᱟᱞᱦᱟᱱ ᱞᱮᱴᱚ ᱨᱮᱰᱤᱭᱮᱱᱟ᱾ ᱢᱟᱞᱦᱟᱱ ᱞᱮᱴᱚ ᱟᱨ ᱞᱟᱹᱴᱤᱡ ᱥᱤᱢ ᱯᱤᱴᱷᱟᱹ᱾ ᱞᱟᱹᱴᱤᱡ ᱥᱤᱢ ᱯᱤᱴᱷᱟᱹ ᱫᱚ ᱱᱟᱦᱟᱜ ᱵᱟᱹᱱᱩᱜ ᱛᱟᱵᱚᱣᱟ᱾ ᱟᱨ ᱞᱟᱹᱴᱤᱡ ᱥᱤᱢ ᱫᱚ ᱠᱷᱟᱹᱞᱤ ᱵᱟᱢ ᱧᱟᱢ ᱠᱟᱫᱟ ᱫᱚ? ᱢᱟᱞᱦᱟᱱ ᱞᱮᱴᱚ ᱠᱟᱱᱟ, ᱦᱮᱸ ᱪᱮ? ᱪᱮᱫ ᱞᱮᱠᱟ? ᱟᱢ ᱢᱟᱲᱟᱝ ᱮᱢ ᱡᱚᱢᱟ ᱥᱮ ᱤᱧ ᱢᱟᱲᱟᱝ? ᱟᱢ ᱢᱟᱲᱟᱝ, ᱤᱧᱤᱧ ᱛᱮᱭᱟᱨ ᱟᱠᱟᱫᱼᱟ, ᱟᱢ ᱡᱚᱢ ᱠᱟᱛᱮ ᱞᱟᱹᱭᱟᱹᱧ ᱢᱮ ᱥᱤᱵᱤᱞᱟ ᱥᱮ ᱵᱟᱝ᱾ ᱥᱟᱵ ᱦᱩᱭ ᱞᱮᱱ ᱜᱮ᱾ ᱠᱟᱹᱴᱤᱡ ᱠᱚ ᱵᱚᱸᱜᱟ ᱧᱚᱜᱟ ᱛᱚ᱾ ᱱᱚᱣᱟ ᱫᱚ ᱵᱚᱥᱢᱚᱛᱟ ᱧᱩᱛᱩᱢ ᱛᱮᱠᱚ ᱜᱤᱰᱤ ᱧᱚᱜᱟ ᱡᱚᱢᱟᱜ, ᱡᱟᱦᱟᱱᱟᱜ ᱜᱮᱢ ᱡᱚᱢᱟ, ᱠᱟᱹᱴᱤᱡ ᱵᱚᱥᱢᱚᱛᱟ ᱧᱩᱛᱩᱢ ᱛᱮ ᱠᱟᱹᱴᱤᱡ ᱠᱚ ᱜᱤᱰᱤ ᱧᱚᱜᱟ᱾ ᱠᱟᱹᱴᱤᱡ ᱤᱧ ᱛᱚᱛᱲᱟ ᱫᱷᱟᱨᱟ ᱧᱚᱜ ᱜᱮ ᱛᱟᱵᱚ, ᱦᱮᱸ ᱪᱮ? ᱚᱱᱟ ᱠᱚᱫᱚ ᱟᱸᱡᱚᱢ ᱴᱷᱤᱠᱟᱹ ᱛᱟᱵᱚᱱ ᱯᱮ, ᱚᱱᱟ ᱢᱚᱡᱟ ᱜᱮ ᱵᱩᱡᱷᱟᱹᱣ ᱯᱮ, ᱠᱷᱟᱨᱟᱯ ᱟᱞᱚ ᱯᱮ ᱵᱩᱡᱷᱟᱹᱣᱟ, ᱦᱮᱸ ᱪᱮ? ᱵᱚᱥᱢᱚᱛᱟ ᱫᱚ ᱪᱮᱫ? ᱵᱚᱥᱢᱚᱛᱟ ᱢᱟᱱᱮ ᱫᱷᱟᱹᱨᱛᱤ᱾ ᱚᱱᱟ ᱫᱚ ᱢᱟᱞᱦᱟᱱ ᱞᱮᱴᱚ ᱯᱚᱨᱮ ᱱᱤᱛᱚᱜ ᱫᱚ ᱫᱟᱜ ᱢᱟᱹᱰᱤ ᱟᱨ ᱢᱟᱞᱦᱟᱱ ᱩᱛᱩ ᱟᱨ ᱪᱩᱞᱩᱝ ᱟᱲᱟᱜ ᱥᱮ ᱪᱩᱞᱦᱟᱹ ᱟᱲᱟᱜ, ᱚᱠᱚᱭ ᱥᱮ ᱱᱚᱝᱠᱟ ᱯᱮ ᱞᱟᱹᱭᱟ ᱱᱟᱦᱟᱜ, ᱞᱟᱹᱭ ᱛᱟᱵᱚᱱ ᱯᱮ, ᱪᱩᱞᱩᱝ ᱥᱮ ᱪᱩᱞᱦᱟᱹ᱾ ᱟᱨ ᱱᱚᱣᱟ ᱫᱚ ᱢᱩᱡ ᱟᱲᱟᱜ ᱟᱨ ᱵᱤᱞᱟᱹᱛᱤ, ᱯᱩᱨᱟᱹ ᱠᱷᱟᱫᱽ ᱵᱟᱫᱽ ᱱᱤᱛᱚᱜ ᱫᱚ ᱡᱚᱢ ᱦᱩᱭᱩᱜᱼᱟ᱾ ᱟᱨ ᱟᱞᱮ ᱟᱹᱛᱩ ᱥᱩᱨ ᱨᱮᱱᱟᱜ ᱢᱤᱫᱴᱟᱝ ᱟᱹᱛᱩ ᱱᱟᱦᱟᱜ, ᱡᱟᱦᱟᱸ ᱠᱚ ᱢᱮᱛᱟᱜᱼᱟ ᱥᱟᱱᱰᱨᱟ, ᱚᱸᱰᱮ ᱪᱮᱛᱟ ᱱᱟᱦᱟᱜ ᱠᱷᱚᱵᱚᱨ ᱟᱸᱡᱚᱢᱚᱜ ᱠᱟᱱᱟ, ᱯᱮᱭᱟ ᱚᱲᱟᱜ ᱮ ᱨᱟᱹᱯᱩᱫ ᱟᱠᱟᱜᱼᱟ᱾ ᱯᱮᱭᱟ ᱚᱲᱟᱜ ᱮ ᱨᱟᱹᱯᱩᱫ ᱟᱠᱟᱜᱼᱟ ᱟᱨ ᱦᱩᱲᱩ ᱡᱚᱢ ᱟᱠᱟᱜᱼᱟ᱾ ᱟᱨ ᱦᱳᱣᱟᱴᱥᱮᱯ ᱨᱮ ᱱᱟᱦᱟᱜ ᱚᱱᱟ ᱵᱷᱤᱰᱤᱭᱳ ᱠᱚ ᱵᱷᱮᱡᱟ ᱟᱠᱟᱫᱤᱧᱟ ᱱᱟᱦᱟᱜ, ᱤᱧ ᱫᱮᱠᱷᱟᱣ ᱟᱯᱮ ᱛᱟᱵᱚᱣᱟ᱾ আরে দে রে ভাই, দে। লাড্ডু বন্ধ কর না। দে, দে, দে। বাবা। লাইটটা বল নিয়ে যাবো তুই। তার মুড করে মারো না।